ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱥᱚᱨᱠᱟᱨ ᱟᱹᱫᱤᱵᱟᱹᱥᱤ ᱵᱷᱟᱹᱞᱟᱹᱭ ᱵᱤᱵᱷᱟᱜᱽ ᱯᱟᱦᱴᱟ ᱠᱷᱚᱱ ᱡᱷᱟᱲᱜᱨᱟᱢ ᱨᱮ ᱟᱹᱫᱤᱵᱟᱹᱥᱤ ᱜᱩᱱᱤᱡᱚᱱ ᱠᱚ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱞᱟᱞ ᱥᱩᱠᱨᱟ ᱳᱨᱟᱣ, ᱵᱤᱨᱥᱟ ᱢᱩᱱᱰᱟ, ᱥᱤᱫᱩ ᱠᱟᱹᱱᱩ ᱩᱱᱩᱭᱦᱟᱹᱨ ᱥᱤᱨᱯᱟᱹ ᱠᱚ ᱮᱢᱟᱜ ᱠᱚᱣᱟ᱾ মাননীয় মুখ্যমন্ত্রীর হাত দিয়ে সংবর্ধনা নেওয়ার জন্য আমি প্রথমে আমন্ত্রণ জানাচ্ছি সাঁওতালি সাহিত্যে সাধু রামচাঁদ মুর্মু স্মৃতি পুরস্কার দেওয়া হচ্ছে বিশিষ্ট সাঁওতালি সাহিত্যিক ও লেখক শ্রী সারিধরম হাঁসদাকে। সাধু রামচাঁদ মুর্মু স্মৃতি পুরস্কার দেওয়া হচ্ছে বিশিষ্ট সাঁওতালি সাহিত্যিক শ্রী সারিধরম হাঁসদা মহাশয়কে। কলা ও শিল্প বিষয়ে পণ্ডিত রঘুনাথ মুর্মু স্মৃতি পুরস্কার বিশিষ্ট শিল্পী শ্রী হীরালাল মল্লিক মহাশয়কে দেওয়া হচ্ছে। না। হ্যাঁ, তাম্রপত্র এবং একটি চেক দেওয়া হচ্ছে, 1 লক্ষ টাকার চেক দেওয়া হচ্ছে, তাম্রপত্র এবং অন্যান্য সম্বর্ধনা সামগ্রী। শিল্পকলা প্রদর্শন বিষয়ে লাল শুক্রা ওরাও। শিল্পকলা প্রদর্শন বিষয়ে লাল শুক্রা ওরাও স্মৃতি পুরস্কার বিশিষ্ট শিল্পী শ্রীমতী ইতি মুর্মু মহাশয়া, বিশিষ্ট শিল্পী শ্রীমতী ইতি মুর্মু মহাশয়া। দেওয়া হচ্ছে তাম্রপত্র, 1 লক্ষ টাকার একটি চেক এবং আরও সম্বর্ধনা সামগ্রী। বিজ্ঞানের উন্নতি সাধনের জন্য বিরসা মুন্ডা স্মৃতি পুরস্কার দেওয়া হচ্ছে ডাক্তার বাবুলাল টুডু মহাশয়কে। ওরা একটা ছোট অনুশীলন কেন্দ্র, মানে সঙ্গীত একাডেমি থেকেই একটা ছোট্ট একটা এখানে সেকশন করে একটা বানিয়ে দিল। বিজ্ঞানের উন্নতি সাধন, তার জন্য বিরসা মুন্ডা স্মৃতি পুরস্কার দেওয়া হচ্ছে ডক্টর বাবুলাল টুডু মহাশয়কে। সিধু কানু স্মৃতি পুরস্কার সমাজসেবার জন্য শ্রী সুশীল মুর্মু মহাশয়। সিধু কানু। ᱡᱷᱟᱲᱜᱨᱟᱢ ᱡᱮᱞᱟ ᱨᱮᱭᱟᱜ ᱵᱮᱞᱯᱟᱦᱟᱲᱤ ᱛᱷᱟᱱᱟ ᱠᱷᱚᱭᱨᱟᱥᱳᱞᱤ ᱟᱛᱳ ᱨᱮ ᱟᱹᱰᱤ ᱡᱚᱢᱚᱠ ᱢᱟᱜ ᱢᱚᱬᱮ ᱠᱚ ᱢᱟᱱᱟᱣ ᱠᱮᱫᱟ᱾ ᱟᱞᱮᱭᱟᱜ ᱥᱟᱱᱛᱟᱲ ᱥᱚᱢᱟᱡᱽ ᱨᱮ ᱡᱟᱦᱟᱸ ᱢᱮᱱᱟᱜ ᱟᱠᱟᱫ ᱫᱚ, ᱡᱮ ᱢᱟᱨᱟᱝ ᱵᱩᱨᱩ ᱡᱟᱦᱮᱨ ᱟᱭᱳ ᱟᱵᱚ ᱵᱚᱱ ᱵᱚᱸᱜᱟ ᱵᱩᱨᱩ ᱟᱠᱚ ᱠᱟᱱ ᱫᱚ, ᱫᱤᱠᱩ ᱫᱚ ᱡᱮᱢᱚᱱ ᱫᱩᱨᱜᱟ ᱥᱤᱵ ᱟᱞᱟᱫᱟ ᱛᱮᱠᱚ ᱵᱚᱸᱜᱟ ᱵᱩᱨᱩ ᱟᱠᱚᱣᱟ, ᱟᱞᱮ ᱫᱚ ᱢᱤᱫ ᱥᱟᱶ ᱛᱮᱜᱮ ᱵᱚᱸᱜᱟ ᱵᱩᱨᱩ ᱫᱚ ᱦᱩᱭᱩᱜᱼᱟ᱾ ᱤᱧᱟᱹᱜ ᱧᱩᱛᱩᱢ ᱫᱚ ᱢᱚᱣᱢᱤᱛᱟ ᱴᱩᱰᱩ, ᱚᱲᱟᱜ ᱛᱤᱧ ᱫᱚ ᱠᱷᱚᱭᱨᱟᱥᱩᱞᱤ, ᱟᱨ ᱱᱤᱛᱚᱜ ᱫᱚ ᱢᱤᱫᱴᱮᱱ ᱤᱧ ᱫᱚ ᱵᱟᱹᱦᱩ ᱠᱩᱲᱤ ᱦᱤᱥᱟᱹᱵ ᱛᱮᱜᱮ ᱢᱤᱱᱟᱹᱧᱟ᱾ ᱦᱮᱸ, ᱡᱚᱦᱟᱨ᱾ ᱵᱟᱸᱠᱩᱲᱟ ᱡᱮᱞᱟ ᱨᱮᱭᱟᱜ ᱯᱷᱩᱞᱠᱩᱥᱢᱟ ᱵᱟᱨᱚᱯᱟᱭᱟ ᱢᱟᱜ ᱢᱚᱬᱮ ᱟᱹᱰᱤ ᱡᱚᱢᱚᱠ ᱦᱩᱭ ᱥᱟᱹᱛ ᱮᱱᱟ᱾ ᱯᱟᱨᱚᱢᱮᱱ ᱵᱟᱹᱭᱥᱟᱹᱠᱷ ᱠᱩᱱᱟᱹᱢᱤ ᱦᱤᱞᱳᱜ ᱯᱚᱪᱷᱤᱢ ᱢᱮᱫᱤᱱᱤᱯᱩᱨ ᱱᱚᱭᱟᱜᱨᱟᱢ ᱵᱞᱚᱠ ᱨᱮᱭᱟᱜ ᱯᱚᱱᱰᱤᱛ ᱨᱚᱜᱷᱩᱱᱟᱛᱷ ᱢᱩᱨᱢᱩ ᱜᱚᱵᱷᱚᱨᱱᱢᱮᱱᱴ ᱠᱚᱞᱮᱡᱽ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱩᱰᱷᱟᱹᱣ ᱥᱟᱹᱨᱤᱭᱮᱱᱟ᱾ ᱱᱚᱣᱟ ᱢᱩᱴᱷᱟᱹᱱ ᱫᱚᱭ ᱩᱰᱷᱟᱹᱣ ᱠᱮᱫᱟ ᱮᱢᱮᱞᱮ ᱢᱟᱹᱱ ᱫᱩᱞᱟᱞ ᱢᱩᱨᱢᱩ᱾ ᱠᱟᱛᱷᱟ ᱟᱞᱮ ᱞᱮ ᱠᱚᱨᱟᱣ ᱠᱮᱫ ᱜᱮᱭᱟ, ᱠᱟᱨᱚᱱ ᱱᱚᱣᱟ ᱫᱚ ᱵᱟᱝ ᱠᱚᱨᱟᱣ ᱨᱮᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱨᱚ ᱱᱚᱰᱮᱱ ᱜᱤᱫᱽᱨᱟᱹ ᱢᱟᱱᱮ ᱩᱭᱦᱟᱹᱨ ᱤᱫᱤᱭᱟᱢ ᱠᱷᱟᱱ ᱫᱚ ᱟᱨᱚ ᱱᱟᱯᱟᱭ᱾ ᱛᱚ ᱩᱭᱦᱟᱹᱨ ᱠᱷᱟᱹᱛᱤᱨ ᱛᱮᱜᱮ ᱛᱤᱱᱟᱹᱜ ᱩᱭᱦᱟᱹᱨ ᱟᱭᱢᱟ ᱠᱟᱹᱢᱤ ᱨᱮ ᱟᱞᱮ ᱟᱯᱮ ᱜᱮᱯᱮ ᱡᱚᱯᱲᱟᱣ ᱟᱠᱟᱫ ᱞᱮᱭᱟ᱾ ᱟᱨ ᱟᱯᱮ ᱡᱚᱯᱲᱟᱣ ᱠᱟᱛᱮ ᱜᱮ ᱡᱚᱠᱷᱚᱱ ᱩᱭᱦᱟᱹᱨ ᱤᱫᱤᱭᱟᱞᱮ ᱟᱯᱮ, ᱛᱚᱠᱷᱚᱱ ᱠᱟᱱᱟ ᱠᱟᱹᱢᱤ ᱨᱮ ᱟᱫᱚ ᱟᱨᱦᱚᱸ ᱞᱚᱜᱚᱱ᱾ 1222 ᱥᱟᱞ ᱨᱮᱭᱟᱜ ᱟᱡᱚᱫᱤᱭᱟᱹ ᱵᱩᱨᱩ ᱥᱮᱸᱫᱽᱨᱟ ᱯᱟᱨᱚᱢᱮᱱᱟ᱾ ᱦᱚᱞᱟ ᱞᱮ ᱦᱮᱡ ᱫᱚᱦᱚ ᱟᱠᱟᱱᱟ ᱟᱨ ᱛᱮᱦᱮᱧ ᱥᱮᱛᱟᱜ ᱵᱮᱲᱟ ᱞᱮ ᱵᱩᱨᱩ ᱛᱮᱞᱮ ᱥᱮᱸᱫᱽᱨᱟ ᱞᱮ ᱨᱟᱠᱟᱵ ᱟᱠᱟᱱᱟ᱾ ᱟᱪᱪᱷᱟ, ᱟᱨ ᱟᱹᱛᱩ ᱫᱤᱥᱚᱢ ᱫᱚ, ᱚᱲᱟᱜ? ᱟᱞᱮ ᱫᱚ ᱯᱚᱥᱪᱤᱢ ᱢᱮᱫᱽᱱᱤᱯᱩᱨ, ᱪᱚᱱᱫᱨᱚᱠᱳᱱᱟ᱾ ᱱᱚᱣᱟ ᱠᱚ ᱢᱮᱱ ᱠᱟᱛᱮ ᱫᱮ ᱢᱟ ᱛᱮᱦᱮᱧ ᱡᱟᱦᱟᱸᱭ ᱯᱮ ᱦᱮᱡ ᱟᱠᱟᱱ᱾ ᱱᱤᱭᱟᱹ ᱵᱟᱨᱟᱜ ᱥᱮᱸᱫᱽᱨᱟ ᱤᱫᱤ ᱠᱟᱛᱮ ᱢᱚᱦᱚᱞ ᱨᱮᱱ ᱥᱩᱥᱟᱹᱨᱤᱭᱟᱹ ᱢᱟᱹᱱ ᱨᱟᱡᱮᱱ ᱴᱩᱰᱩ ᱚᱠᱟ ᱠᱟᱛᱷᱟᱭ ᱞᱟᱹᱭ ᱠᱮᱫᱟ, ᱫᱮᱞᱟ ᱵᱚᱱ ᱟᱸᱡᱚᱢ ᱞᱮᱜᱮ᱾ ᱡᱟᱦᱟᱸ ᱢᱟᱱᱮ 2019 ᱯᱚᱨ ᱡᱟᱦᱟᱸ ᱦᱚᱨᱟᱛᱮ ᱠᱟᱹᱢᱤ ᱦᱚᱨᱟ ᱪᱟᱞᱟᱣ ᱨᱮᱭᱟᱜ ᱠᱟᱛᱷᱟ ᱛᱟᱦᱮᱸ ᱠᱟᱱᱟ, ᱪᱟᱦᱮ ᱠᱳᱵᱷᱤᱰ ᱢᱟ ᱠᱤᱪᱷᱩᱴᱟᱜ ᱠᱟᱱ ᱜᱮ, ᱚᱱᱟ ᱦᱚᱨᱟᱛᱮ ᱠᱟᱹᱢᱤ ᱦᱚᱨᱟ ᱫᱚ ᱵᱟᱝ ᱪᱟᱞᱟᱣ ᱫᱟᱲᱮ ᱦᱩᱭ ᱠᱟᱱᱟ ᱟᱨᱠᱤ᱾ ᱮᱵᱚᱝ 2019 ᱠᱷᱚᱱᱟᱜ ᱜᱮᱛᱚ, ᱚᱱᱟ ᱢᱤᱫ ᱵᱟᱨ ᱥᱮᱨᱢᱟ ᱞᱟᱦᱟ ᱠᱷᱚᱱᱟᱜ ᱜᱮᱛᱚ ᱯᱨᱚᱥᱟᱥᱚᱱ ᱱᱚᱣᱟ ᱥᱮᱸᱫᱽᱨᱟ ᱪᱮᱛᱟᱱ ᱨᱮ, ᱟᱵᱚᱨᱮᱱ ᱢᱟᱱᱮ ᱥᱮᱸᱫᱽᱨᱟ ᱪᱮᱛᱟᱱ ᱨᱮ ᱢᱤᱫᱴᱟᱝ ᱨᱳᱠ ᱠᱚ ᱞᱟᱜᱟᱣ ᱨᱮᱱᱟᱜ ᱠᱚ ᱪᱮᱥᱴᱟ ᱠᱮᱫᱟ, ᱥᱮᱸᱫᱽᱨᱟ ᱟᱴᱚᱠ ᱨᱮᱱᱟᱜ ᱠᱩᱨᱩᱢᱩᱴᱩ ᱠᱚ ᱫᱷᱩᱨᱟᱹᱣ ᱮᱱᱟ᱾ ᱟᱫᱚ ᱢᱟᱡᱷᱮ ᱨᱮ ᱡᱟᱦᱟᱸ 2 ᱵᱚᱪᱷᱚᱨ ᱡᱟᱦᱟᱸ ᱜᱮᱯ ᱛᱟᱦᱮᱸ ᱮᱱᱟ, ᱱᱚᱣᱟ ᱟᱹᱰᱤ ᱢᱟᱨᱟᱝ ᱢᱤᱫᱴᱟᱝ ᱜᱮᱯ ᱮᱱᱟ ᱟᱨ ᱪᱮᱫ᱾ ᱮᱵᱚᱝ ᱱᱤᱭᱟᱹ ᱫᱷᱟᱣ ᱟᱞᱮ, ᱵᱤᱥᱮᱥ ᱠᱚᱨᱮ ᱤᱧ ᱟᱨ ᱪᱮᱫ, ᱡᱮᱞᱟ ᱯᱨᱚᱥᱟᱥᱚᱱ ᱠᱚ, ᱮᱰᱤᱥᱚᱱᱟᱞ ᱮᱥᱯᱤ ᱥᱟᱶ ᱱᱚᱣᱟ ᱵᱟᱠᱷᱨᱟ ᱛᱮ ᱵᱟᱨ ᱯᱮ ᱫᱷᱟᱣ ᱤᱧ ᱨᱚᱯᱚᱲ ᱞᱮᱱᱟ᱾ ᱨᱚᱯᱚᱲ ᱠᱟᱛᱮ ᱤᱧ ᱢᱮᱛᱟᱫᱮ ᱛᱟᱦᱮᱸ ᱠᱟᱱᱟ ᱡᱮ ᱥᱩᱛᱟᱹᱱ ᱴᱟᱺᱰᱤ ᱨᱮ ᱟᱞᱮᱭᱟᱜ ᱡᱟᱦᱟᱸ ᱯᱨᱚᱵᱞᱮᱢ ᱢᱮᱱᱟᱜᱼᱟ, ᱡᱟᱦᱟᱸ ᱥᱚᱢᱚᱥᱥᱟ ᱢᱮᱱᱟᱜᱼᱟ, ᱱᱚᱣᱟ ᱥᱚᱢᱚᱥᱥᱟ ᱫᱚ ᱚᱱᱛᱚᱛᱚ 3-4 ᱢᱟᱥ ᱞᱟᱦᱟ ᱠᱷᱚᱱᱟᱜ ᱥᱚᱢᱟᱫᱷᱟᱱ ᱨᱮᱱᱟᱜ ᱢᱤᱫᱴᱟᱝ ᱪᱮᱥᱴᱟ ᱦᱩᱭᱩᱜ ᱢᱟ, ᱟᱨ ᱵᱟᱝᱠᱷᱟᱱ ᱠᱤᱱᱛᱩ ᱱᱚᱣᱟ ᱥᱚᱢᱚᱥᱥᱟ ᱠᱤᱱᱛᱩ ᱛᱟᱦᱮᱱᱟ᱾ ᱟᱵᱟᱨ ᱚᱱᱟ ᱥᱚᱢᱚᱥᱥᱟ ᱪᱮᱛᱟᱱ ᱨᱮᱜᱮ ᱯᱨᱳᱜᱨᱟᱢ ᱠᱚ ᱦᱩᱭᱩᱜ ᱠᱟᱱᱟ, ᱱᱚᱣᱟ ᱫᱚ ᱵᱟᱝ ᱴᱷᱤᱠ ᱦᱩᱭᱩᱜ ᱠᱟᱱᱟ᱾ ᱦᱮᱸ ᱦᱩ ᱞᱮᱫᱟ ᱠᱚ ᱯᱨᱚᱥᱟᱥᱚᱱ, ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱪᱤᱴᱷᱤ ᱦᱚᱸ ᱮᱢ ᱦᱩᱭ ᱞᱮᱱᱟ ᱡᱮ ᱫᱩᱲᱩᱵ ᱢᱮ, ᱥᱩᱛᱟᱹᱱ ᱴᱟᱺᱰᱤ ᱨᱮᱱᱟᱜ ᱥᱚᱢᱚᱥᱥᱟ, ᱢᱮᱱᱠᱷᱟᱱ ᱠᱳᱱᱳ ᱯᱨᱚᱥᱟᱥᱚᱱ ᱟᱵᱚᱣᱟᱜ ᱱᱚᱣᱟ ᱟᱵᱮᱫᱚᱱ ᱱᱤᱵᱮᱫᱚᱱ ᱥᱮ ᱢᱚᱪᱟ ᱠᱟᱛᱷᱟ ᱢᱮᱱ ᱨᱮ ᱠᱳᱱᱳ ᱥᱟᱲᱟ ᱵᱟᱠᱚ ᱮᱢ ᱠᱟᱫᱟ᱾ ᱡᱟᱨ ᱯᱷᱚᱞᱮ ᱡᱟᱦᱟᱸ ᱞᱮᱠᱟ ᱦᱩᱭᱩᱜ ᱨᱮᱭᱟᱜ ᱠᱟᱛᱷᱟ ᱟᱞᱮ ᱞᱮ ᱩᱭᱦᱟᱹᱨ ᱞᱮᱫᱟ, ᱚᱱᱠᱟ ᱫᱚ ᱵᱟᱝ ᱦᱩᱭ ᱞᱮᱱᱟ᱾ ᱛᱚᱵᱮ ᱢᱩᱪᱟᱹᱫ ᱨᱮ ᱡᱟᱦᱟᱸ ᱯᱨᱚᱥᱟᱥᱚᱱ ᱥᱟᱶ ᱢᱤᱫ ᱫᱷᱟᱣ ᱨᱚᱯᱚᱲ, ᱞᱟᱥᱴ ᱢᱤᱴᱤᱝ ᱨᱮ ᱡᱟᱦᱟᱸ ᱞᱮ ᱨᱚᱯᱚᱲ ᱞᱮᱱᱟ, ᱚᱱᱟ ᱫᱚ ᱦᱩᱭᱩᱜ ᱠᱟᱱᱟ ᱯᱨᱚᱥᱟᱥᱚᱱ ᱠᱟᱛᱷᱟ ᱠᱚ ᱮᱢ ᱞᱮᱫᱟ ᱡᱮ ᱡᱟᱦᱟᱸ ᱟᱞᱮ ᱤᱭᱟᱹ ᱨᱮᱱᱟᱜ ᱠᱟᱛᱷᱟ ᱞᱮ ᱢᱮᱱᱫᱟ, ᱱᱟᱠᱟ ᱪᱮᱠᱤᱝ ᱨᱮᱭᱟᱜ ᱠᱟᱛᱷᱟ ᱞᱮ ᱢᱮᱱᱫᱟ, ᱥᱟᱯᱟᱵ ᱠᱚ ᱨᱮᱡ ᱨᱮᱭᱟᱜ ᱠᱟᱛᱷᱟ ᱞᱮ ᱢᱮᱱᱫᱟ, ᱱᱚᱣᱟ ᱫᱚ ᱵᱟᱝᱞᱮ ᱨᱮᱡ ᱠᱚᱣᱟ, ᱟᱨ ᱱᱚᱣᱟ ᱫᱚ ᱯᱟᱹᱛᱭᱟᱹᱜ ᱯᱮ, ᱵᱟᱞᱮ ᱨᱮᱡ ᱠᱚᱣᱟ, ᱩᱱᱠᱩ ᱠᱚ ᱦᱤᱡᱩᱜᱼᱟ᱾ ᱛᱚᱵᱮ ᱩᱱᱠᱩ ᱢᱤᱫᱴᱟᱝ ᱨᱤᱠᱩᱭᱮᱥᱴ ᱠᱚ ᱫᱚᱦᱚ ᱞᱮᱫᱟ, ᱡᱤᱭᱟᱹᱞᱤ ᱠᱚ ᱟᱞᱚ ᱠᱚ ᱜᱚᱡ ᱠᱚᱢᱟ, ᱱᱚᱜᱼᱚ ᱱᱚᱣᱟ ᱨᱤᱠᱩᱭᱮᱥᱴ ᱠᱚ ᱫᱚᱦᱚ ᱞᱮᱫᱟ᱾ ᱟᱵᱚ ᱯᱟᱦᱴᱟ ᱠᱷᱚᱱ ᱢᱮᱱ ᱦᱩᱭ ᱞᱮᱱᱟ, ᱟᱞᱮ ᱦᱚᱸ ᱱᱚᱝᱠᱟᱱᱟᱜ ᱠᱟᱛᱷᱟ ᱫᱚᱞᱮ ᱯᱨᱚᱪᱟᱨ ᱟᱠᱟᱫᱟ, ᱢᱮᱱᱠᱷᱟᱱ ᱫᱤᱥᱚᱢ ᱨᱮᱱ ᱦᱚᱲ ᱚᱠᱚᱭ ᱚᱠᱟ ᱠᱷᱚᱱ ᱠᱚ ᱦᱤᱡᱩᱜ ᱠᱟᱱᱟ, ᱱᱩᱱᱟᱹᱜ ᱢᱟᱱᱮ ᱱᱚᱣᱟ ᱜᱟᱞᱢᱟᱨᱟᱣ ᱫᱚ ᱢᱤᱫ ᱫᱤᱱ ᱨᱮᱭᱟᱜ ᱜᱟᱞᱢᱟᱨᱟᱣ ᱫᱚ ᱵᱟᱝ ᱠᱟᱱᱟ᱾ ᱟᱹᱰᱤ ᱫᱤᱱ ᱠᱷᱚᱱ ᱟᱯᱮ ᱡᱩᱫᱤ ᱠᱤᱪᱷᱩ ᱠᱟᱛᱷᱟ ᱯᱮ ᱮᱢ ᱠᱮᱞᱮᱭᱟ, ᱛᱟᱦᱚᱞᱮ ᱠᱷᱟᱱ ᱫᱚ ᱯᱨᱚᱪᱟᱨ ᱦᱚᱸ ᱚᱱᱠᱟ ᱵᱷᱟᱵᱽᱛᱮ ᱦᱩᱭ ᱠᱚᱜᱼᱟ᱾ ᱡᱟᱨ ᱯᱷᱚᱞᱮ ᱱᱤᱭᱟᱹ ᱫᱷᱟᱣ ᱦᱚᱸ ᱢᱟᱱᱮ ᱠᱷᱩᱵ ᱮᱠᱴᱟ ᱡᱮ ᱵᱟᱹᱲᱛᱤ ᱡᱤᱛᱠᱟᱹᱨ ᱦᱩᱭᱱᱟ, ᱱᱚᱣᱟ ᱫᱚ ᱢᱮᱱ ᱵᱟᱝ ᱜᱟᱱᱚᱜᱼᱟ᱾ ᱢᱤᱫᱴᱟᱝ ᱜᱮ ᱱᱤᱭᱟᱹ ᱡᱟᱦᱟᱸ ᱥᱟᱯᱟᱵ ᱟᱛᱮᱫ ᱠᱚ ᱵᱟᱨᱚᱱ ᱨᱮᱭᱟᱜ ᱠᱟᱛᱷᱟ ᱠᱚ ᱢᱮᱱ ᱞᱮᱫᱟ, ᱜᱟᱹᱰᱤ ᱱᱟᱠᱟ ᱪᱮᱠᱤᱝ ᱠᱟᱛᱮ ᱨᱩᱣᱟᱹᱲ ᱨᱮᱱᱟᱜ ᱥᱤᱡᱽ ᱨᱮᱭᱟᱜ ᱠᱟᱛᱷᱟ ᱠᱚ ᱢᱮᱱ ᱞᱮᱫᱟ, ᱱᱚᱣᱟ ᱛᱮ ᱵᱟᱠᱚ ᱠᱚᱨᱟᱣ ᱠᱟᱫᱟ ᱱᱤᱛ ᱫᱷᱟᱹᱵᱤᱡ ᱛᱮ, ᱱᱚᱣᱟ ᱠᱷᱚᱵᱚᱨ ᱟᱨ ᱪᱮᱫ᱾ ᱤᱧ ᱦᱚᱸ ᱵᱟᱨᱛᱟ ᱫᱤᱥᱚᱢ ᱦᱚᱲ ᱴᱷᱮᱱᱤᱧ ᱠᱳᱞ ᱞᱮᱫᱟ ᱡᱮ ᱟᱵᱚ ᱡᱟᱹᱛᱤᱭᱟᱹᱨᱤ ᱥᱟᱯᱟᱵ ᱟᱛᱮᱫ ᱦᱤᱡᱩᱜ ᱯᱮ, ᱡᱷᱟᱹᱞᱤ ᱯᱟᱹᱥᱤ ᱵᱟᱫ ᱠᱟᱛᱮᱫ᱾ ᱟᱨ ᱡᱩᱫᱤ ᱠᱳᱱᱳ ᱥᱚᱢᱚᱥᱥᱟ ᱦᱩᱭᱩᱜᱼᱟ, ᱟᱞᱮ ᱡᱟᱦᱟᱸ ᱦᱮᱱᱰᱵᱤᱞ ᱢᱮᱱᱟᱜᱼᱟ, ᱦᱮᱱᱰᱵᱤᱞ ᱨᱮ ᱯᱷᱳᱱ ᱱᱟᱢᱵᱟᱨ ᱠᱚ ᱢᱮᱱᱟᱜᱼᱟ, ᱱᱚᱣᱟ ᱯᱷᱳᱱ ᱱᱟᱢᱵᱟᱨ ᱨᱮ ᱡᱳᱜᱟᱡᱳᱜᱽ ᱛᱟᱵᱚᱱ ᱯᱮ᱾ ᱟᱫᱚ ᱵᱚᱞᱮ ᱚᱠᱚᱭ ᱜᱮ ᱚᱱᱠᱟ ᱫᱚ ᱵᱟᱠᱚ ᱚᱵᱷᱤᱡᱳᱜᱽ ᱟᱠᱟᱫᱟ᱾ ᱢᱤᱫ ᱫᱷᱟᱣ ᱵᱟᱸᱠᱩᱲᱟ ᱥᱮᱱ ᱠᱷᱚᱱ ᱠᱚ ᱚᱵᱷᱤᱡᱳᱜᱽ ᱞᱮᱫᱟ, ᱛᱟᱭᱚᱢ ᱛᱮᱫᱚ ᱠᱚ ᱟᱲᱟᱜ ᱟᱠᱟᱫ ᱠᱚᱣᱟ᱾ ᱤᱱᱟᱹ ᱜᱮ ᱢᱤᱫᱴᱟᱝ ᱦᱚᱞᱟ ᱧᱤᱫᱟᱹ ᱚᱵᱷᱤᱡᱳᱜᱽ ᱧᱟᱢ ᱞᱮᱱᱟ᱾ ᱟᱨ ᱢᱤᱫᱴᱟᱝ ᱴᱨᱮᱱ ᱨᱮᱭᱟᱜ ᱥᱚᱢᱚᱥᱥᱟ ᱛᱟᱦᱮᱸ ᱠᱟᱱᱟ, ᱚᱱᱟ ᱚᱵᱷᱤᱡᱳᱜᱽ ᱧᱟᱢ ᱞᱮᱱᱟ᱾ ᱛᱟᱪᱷᱟᱲᱟ ᱱᱤᱛ ᱫᱷᱟᱹᱵᱤᱡ ᱛᱮ ᱚᱠᱚᱭ ᱜᱮ ᱚᱱᱠᱟ ᱵᱟᱠᱚ ᱚᱵᱷᱤᱡᱳᱜᱽ ᱟᱠᱟᱫᱟ᱾ ᱡᱟᱦᱟᱸ ᱟᱵᱚ ᱴᱮᱜᱽ ᱛᱟᱦᱮᱸ ᱠᱟᱱ ᱛᱟᱵᱚᱱᱟ, ᱱᱚᱣᱟ ᱫᱚ ᱟᱡᱳᱫᱤᱭᱟᱹ ᱵᱩᱨᱩ ᱥᱮᱸᱫᱽᱨᱟ ᱦᱤᱡᱩᱜ ᱛᱟᱵᱚᱱ ᱯᱮ, ᱢᱟᱱᱮ ᱟᱡᱳᱫᱤᱭᱟᱹ ᱵᱩᱨᱩ ᱵᱟᱧᱪᱟᱣ ᱞᱟᱹᱜᱤᱫ ᱦᱤᱡᱩᱜ ᱛᱟᱵᱚᱱ ᱯᱮ, ᱫᱟᱨᱮ ᱱᱟᱹᱲᱤ ᱠᱚ ᱵᱟᱧᱪᱟᱣ ᱞᱟᱹᱜᱤᱫ ᱦᱤᱡᱩᱜ ᱛᱟᱵᱚᱱ ᱯᱮ, ᱡᱤᱵᱽ ᱡᱤᱭᱟᱹᱞᱤ ᱠᱚ ᱵᱟᱧᱪᱟᱣ ᱞᱟᱹᱜᱤᱫ ᱦᱤᱡᱩᱜ, ᱢᱟᱱᱮ ᱵᱤᱨ ᱨᱮᱱᱟᱜ ᱡᱟᱦᱟᱸ ᱟᱹᱫᱤᱵᱟᱹᱥᱤ ᱦᱚᱲ ᱠᱚᱣᱟᱜ ᱡᱟᱦᱟᱸ ᱚᱫᱷᱤᱠᱟᱨ ᱢᱮᱱᱟᱜᱼᱟ, ᱱᱚᱣᱟ ᱚᱫᱷᱤᱠᱟᱨ ᱡᱟᱦᱟᱸ ᱞᱚᱝᱜᱷᱚᱱ ᱨᱮᱱᱟᱜ ᱡᱟᱦᱟᱸ ᱠᱚ ᱯᱩᱞᱤᱥ ᱯᱨᱚᱥᱟᱥᱚᱱ ᱠᱚ ᱪᱮᱥᱴᱟᱭᱮᱫᱟ, ᱵᱤᱵᱷᱤᱱᱱᱚ ᱠᱚᱨᱯᱳᱨᱮᱴ ᱥᱚᱝᱥᱛᱷᱟ ᱨᱮᱱ ᱫᱟᱞᱟᱞ ᱠᱚ, ᱢᱤᱰᱤᱭᱟ ᱠᱚ ᱡᱟᱦᱟᱸ ᱠᱚ ᱪᱮᱥᱴᱟᱭᱮᱫᱟ ᱠᱚ, ᱱᱚᱜᱼᱚ ᱱᱚᱣᱟ ᱟᱵᱚ ᱦᱚᱸ ᱵᱩᱫᱽᱫᱷᱤ ᱠᱟᱛᱮᱫ, ᱠᱚᱣᱥᱚᱞ ᱠᱟᱛᱮᱫ ᱩᱱᱠᱩᱣᱟᱜ ᱚᱱᱟ ᱡᱩᱠᱛᱤ ᱠᱷᱚᱱᱰᱚᱱ ᱦᱩᱭᱩᱜ ᱛᱟᱵᱚᱱᱟ᱾ ᱢᱩᱞ ᱞᱟᱹᱲᱦᱟᱹᱭ ᱫᱚ ᱟᱵᱚ ᱫᱚ ᱠᱤᱱᱛᱩ ᱡᱤᱭᱟᱹᱞᱤ ᱜᱚᱡ ᱵᱟᱝ ᱠᱟᱱᱟ᱾ ᱢᱩᱞ ᱞᱟᱹᱲᱦᱟᱹᱭ ᱫᱚ ᱦᱩᱭᱩᱜ ᱠᱟᱱᱟ ᱵᱤᱨ ᱨᱮᱱᱟᱜ ᱡᱟᱦᱟᱸ ᱚᱫᱷᱤᱠᱟᱨ ᱢᱮᱱᱟᱜ ᱛᱟᱵᱚᱱᱟ, ᱱᱚᱣᱟ ᱵᱟᱧᱪᱟᱣ ᱦᱩᱭᱩᱜ ᱛᱟᱵᱚᱱᱟ᱾ ᱫᱤᱠᱩ ᱫᱚᱠᱚ ᱴᱟᱨᱜᱮᱴ ᱮᱫᱟ ᱟᱵᱚᱣᱟᱜ ᱚᱫᱷᱤᱠᱟᱨ ᱤᱭᱟᱹ ᱞᱟᱜᱟᱫ, ᱢᱟᱱᱮ ᱟᱵᱚ ᱚᱫᱷᱤᱠᱟᱨ ᱪᱟᱵᱟᱭ ᱞᱟᱜᱟᱫ ᱱᱩᱠᱩ ᱠᱚ ᱴᱟᱨᱜᱮᱴ ᱮᱫ ᱵᱚᱱᱟ᱾ ᱟᱵᱚᱨᱮᱱ ᱦᱚᱲ ᱠᱚ ᱱᱚᱣᱟ ᱵᱩᱡᱷᱟᱹᱣ ᱥᱚᱢᱵᱷᱚᱵ ᱪᱚ ᱵᱟᱝ ᱦᱩᱭ ᱠᱟᱱᱟ ᱡᱮ ᱵᱤᱨ ᱨᱮᱱᱟᱜ ᱚᱫᱷᱤᱠᱟᱨ ᱞᱟᱹᱴᱩ ᱵᱮᱯᱟᱨ ᱠᱟᱱᱟ, ᱢᱤᱫᱴᱟᱝ ᱡᱤᱭᱟᱹᱞᱤ ᱜᱚᱡ ᱠᱷᱚᱱᱟᱜ ᱵᱤᱨ ᱨᱮᱱᱟᱜ ᱚᱫᱷᱤᱠᱟᱨ ᱵᱟᱧᱪᱟᱣ ᱫᱚᱦᱚ ᱞᱟᱹᱴᱩ ᱵᱮᱯᱟᱨ ᱠᱟᱱᱟ᱾ ᱱᱚᱜᱼᱚ ᱱᱚᱣᱟ ᱜᱮ ᱠᱟᱛᱷᱟ ᱜᱮ ᱯᱨᱚᱪᱟᱨ ᱨᱮᱱᱟᱜ ᱞᱮ ᱪᱮᱥᱴᱟ ᱟᱠᱟᱫᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾